ᱞᱟᱹᱭ ᱯᱮᱭᱟ ᱵᱚᱭᱦᱟ ᱠᱚ, ᱟᱹᱰᱤ ᱛᱮ ᱦᱚᱸ ᱟᱹᱰᱤ ᱠᱷᱟᱨᱟᱯ ᱡᱟᱶᱟᱭ ᱨᱮᱧ ᱡᱟᱶᱟᱭ ᱠᱟᱱᱟ᱾ ᱞᱟᱹᱭ ᱯᱮᱭᱟᱹᱧ᱾ ᱮ ᱥᱟᱲ ᱯᱚᱰᱚ! ᱟᱞᱚᱢ ᱤᱧ ᱦᱮᱡ ᱥᱟᱶᱛᱮᱢ ᱮᱜᱮᱨ ᱫᱤᱧᱟ, ᱥᱟᱲ ᱯᱚᱰᱚ, ᱥᱟᱲ ᱯᱚᱰᱚ ᱞᱟᱹᱭ ᱮᱜᱮᱨ ᱵᱟᱠᱷᱟᱱ ᱤᱧ ᱪᱤᱠᱟᱹ ᱢᱮᱭᱟ? ᱟᱞᱚ, ᱟᱞᱚ᱾ ᱚᱠᱟᱛᱮᱢ ᱪᱟᱞᱟᱣ ᱞᱮᱱᱟ? ᱤᱭᱟᱹ, ᱚᱯᱷᱤᱥ ᱨᱮ ᱛᱷᱚᱲᱟ ᱠᱟᱹᱢᱤ ᱛᱟᱦᱮᱸ ᱚᱯᱷᱤᱥ ᱨᱮ? ᱟᱨ ᱦᱚᱲ ᱫᱚ ᱪᱮᱫ ᱠᱚ ᱞᱟᱹᱭᱟᱹᱧ ᱠᱟᱱᱟ? ᱤᱧ ᱫᱚ ᱢᱤᱛᱟᱹᱧᱟ, "ᱵᱚᱞ ᱜᱟᱛᱮᱧ ᱪᱟᱞᱟᱜ ᱠᱟᱱᱟ, ᱵᱚᱞ ᱜᱟᱛᱮᱧ ᱪᱟᱞᱟᱜ ᱠᱟᱱᱟ᱾" ᱟᱨ ᱱᱚᱜᱼᱚ ᱱᱚᱝᱠᱟ ᱠᱟᱛᱮ ᱦᱤᱡᱩᱜ ᱠᱟᱱᱟ, ᱱᱚᱜᱼᱚᱭ ᱱᱚᱝᱠᱟ, ᱱᱚᱜᱼᱚᱭ ᱱᱚᱝᱠᱟ᱾ ᱵᱟᱝᱟ, ᱤᱧ ᱵᱟᱨ ᱯᱮ ᱫᱷᱚᱢ ᱤᱧ ᱜᱟᱹᱞ ᱠᱮᱜᱼᱟ, ᱚᱱᱟ ᱠᱩᱥᱤ ᱛᱮᱠᱚ ᱧᱩ ᱦᱚᱪᱚ ᱠᱤᱫᱤᱧᱟ᱾ ᱧᱩ ᱦᱚᱪᱚ ᱠᱤᱫᱤᱧᱟ ᱠᱚ᱾ ᱟᱨ ᱟᱞᱚᱢ ᱢᱮᱱᱟ᱾ ᱵᱩᱜᱤ ᱟᱢ ᱜᱮ ᱵᱟᱢ ᱵᱚᱞᱚᱜᱼᱟ ᱟᱞᱮᱱ ᱵᱚᱛᱚᱞ ᱨᱮ, ᱴᱷᱤᱠ ᱦᱩᱭ ᱠᱚᱜᱼᱟ᱾ ᱟᱞᱚᱢ ᱮᱜᱮᱨᱤᱧᱟ, ᱥᱟᱲ ᱯᱚᱰᱚ, ᱥᱟᱲ ᱯᱚᱰᱚ᱾ ᱵᱟᱹᱧ ᱮᱜᱮᱨ ᱢᱮᱭᱟ᱾ ᱱᱤᱛᱚᱜ ᱞᱟᱝ ᱛᱟᱣᱟᱜ ᱢᱮᱭᱟ ᱱᱚᱣᱟ ᱨᱮᱱᱟᱜ ᱫᱚ ᱵᱟᱨ ᱯᱮ, ᱢᱟᱥᱮ ᱛᱟᱣᱟᱜ ᱤᱧ ᱢᱮ᱾ ᱵᱟᱨ ᱯᱮ ᱥᱚᱰᱚ᱾ ᱮᱜᱮᱨᱮᱢ ᱠᱷᱟᱱ ᱟᱸᱴᱮᱢ ᱟᱹᱭᱠᱟᱹᱣᱮᱜᱼᱟ᱾ ᱟᱸᱴ ᱵᱟᱠᱷᱟᱱ ᱫᱚ ᱪᱮᱫ, 9, 10, 11ᱧ ᱵᱩᱡᱷᱟᱹᱣᱟ? ᱥᱟᱞᱟ ᱤᱧᱟᱹᱜ ᱚᱲᱟᱜ ᱨᱮ ᱦᱮᱡ ᱠᱟᱛᱮ ᱟᱢᱮᱢ ᱮᱜᱮᱨᱤᱧᱟ? ᱤᱧᱮᱢ, ᱚᱠᱟᱭᱮᱱᱟᱢ ᱥᱟᱞᱟ? ᱚᱠᱟᱭᱮᱱᱟᱢ ᱥᱟᱞᱟ ᱛᱚᱨ ᱢᱟ ᱠᱮ ᱵᱮᱴᱤ? ᱥᱟᱞᱟ, ᱦᱮᱸ, ᱟᱨ ᱛᱚᱨ ᱵᱟᱯ ᱠᱮ ᱵᱮᱴᱟ ᱫᱚ? ᱥᱟᱞᱟ ᱢᱩᱸᱦ ᱥᱩᱴᱩᱡ ᱠᱟᱨᱠᱮ ᱞᱚᱦᱚᱢ ᱠᱟᱨ ᱫᱮᱸᱜᱮ, ᱦᱮᱸ᱾ ᱛᱚᱵᱮ, ᱞᱟᱹᱭᱟᱢ ᱠᱟᱹᱱᱟᱹᱧ, ᱦᱟᱨᱛᱟ ᱨᱮᱱᱟᱜ ᱯᱮᱥᱛᱟ ᱛᱮᱞᱟᱝ ᱴᱷᱩᱭᱟ, ᱢᱩᱸᱦ ᱨᱮᱜᱮᱢ ᱡᱚᱥᱚᱜᱼᱟ᱾ ᱦᱮᱸ? ᱟᱢ ᱥᱟᱹᱨᱤ ᱥᱟᱹᱨᱤ ᱞᱟᱹᱭ ᱢᱮ, ᱚᱠᱟᱛᱮᱢ ᱪᱟᱞᱟᱣ ᱞᱮᱱᱟ? ᱦᱮᱸ, ᱪᱟᱞᱟᱣ ᱞᱮᱱᱟᱹᱧ ᱵᱚᱞᱮ᱾ ᱦᱟᱱᱮ ᱢᱚᱱᱰᱨᱤ ᱟᱡ ᱜᱚᱜᱚ ᱪᱮᱫ ᱞᱟᱹᱭᱟᱹᱧ ᱠᱟᱱᱟ? ᱦᱚᱦᱚᱣᱟᱹᱧ, ᱦᱚᱦᱚᱣᱟᱹᱧ᱾ ᱟᱢ ᱞᱟᱹᱭ ᱠᱮᱫᱟ? ᱦᱚᱦᱚᱣᱟᱹᱧ, ᱢᱚᱱᱰᱨᱤ ᱟᱡ ᱜᱚᱜᱚᱧ ᱦᱚᱦᱚᱣᱟᱭᱟ᱾ ᱟᱢ ᱞᱟᱹᱭ ᱠᱮᱫᱟ ᱴᱩᱱ ᱴᱩᱱ ᱟᱭ ᱱᱟᱱᱟ? ᱟᱢ ᱪᱮᱫ ᱞᱟᱹᱜᱤᱫ ᱮᱢ ᱞᱟᱹᱭᱟ ᱟᱢ? ᱪᱮᱫ ᱞᱟᱹᱜᱤᱫ ᱵᱟᱭ ᱞᱟᱹᱭᱟ? ᱟᱢ ᱫᱚ ᱦᱚᱲ ᱥᱟᱢᱟᱝ ᱨᱮ ᱱᱚᱝᱠᱟᱢ ᱫᱟᱬᱟ ᱵᱟᱲᱟᱭᱟ? ᱟᱫᱚ ᱵᱟᱝᱠᱷᱟᱱ ᱟᱨ ᱪᱤᱞᱤ ᱠᱚ ᱱᱚᱝᱠᱟ ᱜᱩᱥᱩᱢ ᱜᱩᱥᱩᱢ ᱫᱚᱢ ᱟᱥᱮᱱ ᱵᱟᱲᱟᱭᱮᱫ ᱠᱚᱣᱟ? ᱵᱟᱝᱟ, ᱩᱱᱤ ᱚᱸᱰᱮ ᱥᱩᱥᱤᱞ ᱛᱟᱠᱚ ᱨᱮᱱ ᱠᱚᱲᱟ ᱠᱚ ᱵᱟᱯᱞᱟ ᱠᱮᱫᱟ, ᱪᱟᱹᱰᱤ ᱢᱮᱨᱚᱢ ᱤᱧ ᱚᱨ ᱤᱫᱤ ᱠᱮᱫᱮᱭᱟ᱾ ᱦᱚᱸ, ᱪᱟᱹᱰᱤ ᱢᱮᱨᱚᱢ ᱫᱚ ᱪᱮᱫ ᱭᱟ, ᱵᱟᱨ ᱡᱟᱸᱜᱟ ᱟᱨ ᱢᱮᱱᱟᱜ ᱛᱟᱭᱟ ᱥᱮ ᱪᱮᱫ? ᱦᱮᱸ? ᱢᱤᱫᱴᱮᱡ ᱫᱚ ᱱᱟᱹᱭᱦᱟᱹᱨ ᱨᱮᱞᱮ ᱫᱚᱦᱚ ᱦᱚᱴᱚ ᱠᱟᱜ ᱛᱟᱭᱟ᱾ ᱟᱪᱪᱷᱟ, ᱱᱚᱣᱟ ᱪᱟᱯᱚᱞ ᱫᱚᱦᱚ ᱠᱟᱜ ᱢᱮ, ᱱᱚᱣᱟ ᱪᱟᱯᱚᱞ ᱫᱚᱦᱚᱭ ᱢᱮ᱾ ᱦᱮᱸᱫᱟᱭᱟ? ᱦᱮᱸ? ᱪᱤᱞᱤᱭᱟᱜ ᱪᱟᱯᱚᱞᱮᱢ ᱟᱹᱜᱩ ᱠᱟᱫᱟ? ᱤᱧᱟᱜ ᱠᱟᱱᱟ᱾ ᱟᱨ ᱢᱤᱫᱴᱟᱝ ᱟᱢᱟᱜ ᱪᱟᱯᱚᱞ ᱫᱚ ᱚᱠᱟᱭᱮᱱᱟ? ᱟᱢ ᱜᱮᱪᱚᱢ ᱠᱤᱨᱤᱧ ᱠᱟᱫᱟ᱾ ᱟᱨ ᱢᱤᱫᱴᱟᱝ ᱟᱢᱟᱜ ᱪᱟᱯᱚᱞ ᱚᱠᱟᱭᱮᱱᱟ? ᱞᱟᱹᱭ ᱢᱮ, ᱚᱠᱟᱭᱮᱱ ᱛᱟᱢᱟ? ᱟᱨ ᱱᱚᱣᱟ ᱫᱚ ᱚᱠᱚᱭᱮᱢ ᱟᱹᱜᱩ ᱠᱟᱫᱟ? ᱚᱠᱚᱭᱮᱢ ᱟᱹᱜᱩ ᱠᱟᱫᱟ? ᱚᱱᱟ ᱪᱤᱠᱟᱹᱛᱮ ᱴᱨᱟᱱᱥᱯᱷᱟᱨ ᱮᱱᱟ? ᱞᱟᱹᱭ ᱢᱮ, ᱚᱠᱚᱭᱮᱢ ᱟᱹᱜᱩ ᱠᱟᱫᱟ? ᱪᱟᱯᱚᱞ, ᱪᱟᱯᱚᱞ ᱚᱱᱠᱟ ᱫᱚ ᱥᱟᱹᱨᱤᱱᱟᱜ ᱫᱚᱢ ᱫᱟᱫᱟᱞᱟ ᱟᱫᱚ᱾ ᱵᱟᱹᱧ ᱫᱟᱞ ᱢᱮᱭᱟ, ᱵᱟᱹᱧ ᱫᱟᱞ ᱢᱮᱭᱟ᱾ ᱱᱚᱝᱠᱟᱧ ᱠᱤᱨᱤᱧ ᱠᱟᱜ ᱢᱮᱭᱟ, ᱱᱚᱝᱠᱟᱧ ᱠᱤᱨᱤᱧ ᱠᱟᱜ ᱢᱮᱭᱟ ᱪᱟᱯᱚᱞ᱾ ᱢᱮᱫ ᱢᱟ ᱥᱟᱲᱚᱜ ᱠᱟᱱ ᱛᱟᱢᱟ᱾ ᱛᱟᱭᱚᱢ ᱨᱮ, ᱥᱟᱲ ᱯᱚᱰᱚ᱾ ᱛᱟᱭᱚᱢ ᱨᱮ᱾ ᱛᱚᱯᱟᱜ ᱮᱱᱟ, ᱡᱷᱤᱱ ᱛᱮ ᱛᱚᱯᱟᱜ ᱮᱱᱟ, ᱚᱱᱠᱟ, ᱚᱱᱟ ᱠᱟᱱ ᱜᱮᱭᱟ᱾ ᱦᱟᱱᱟᱴᱟᱜ ᱫᱚ ᱱᱟᱱᱦᱟ, ᱱᱚᱣᱟᱴᱟᱜ ᱫᱚ ᱱᱟᱱᱦᱟ ᱜᱮᱭᱟ, ᱚᱱᱟ ᱢᱚᱴᱟ ᱜᱮᱭᱟ᱾ ᱤᱧ ᱥᱟᱹᱨᱤ ᱥᱟᱹᱨᱤ ᱞᱟᱹᱭᱟᱹᱧ ᱢᱮ᱾ ᱥᱟᱹᱨᱤ ᱥᱟᱹᱨᱤ ᱞᱟᱹᱭ ᱢᱮ, ᱪᱮᱫ ᱠᱟᱛᱷᱟ ᱠᱟᱱᱟ? ᱟᱭᱳ ᱦᱚᱲᱟᱜ ᱪᱟᱯᱚᱞᱤᱧ ᱟᱹᱜᱩ ᱠᱮᱫᱟ, ᱚᱱᱮ ᱠᱩᱢᱵᱽᱲᱩᱧ ᱯᱟᱠᱲᱟ ᱠᱮᱫᱟ᱾ ᱵᱟᱹᱲᱤᱡ ᱟᱞᱚᱢ ᱢᱚᱱᱮᱭᱟ, ᱱᱟᱥᱮᱭᱟᱜ ᱞᱮ ᱚᱸᱰᱮ ᱞᱮ ᱨᱮᱴᱮ ᱯᱮᱴᱮ ᱞᱮᱱᱟ, ᱮᱴᱟᱜ ᱦᱚᱲᱟᱜ ᱤᱧ ᱥᱟᱵ ᱠᱮᱫᱟ᱾ ᱟᱞᱚᱢ ᱦᱟᱱᱟ ᱱᱟᱣᱟᱭᱟ᱾ ᱦᱮᱸ? ᱤᱧ ᱞᱟᱹᱭᱟᱹᱧ ᱢᱮ, ᱥᱟᱹᱨᱤ ᱠᱟᱛᱷᱟ ᱞᱟᱹᱭᱟᱹᱧ ᱢᱮ, ᱱᱚᱣᱟ ᱪᱟᱯᱚᱞ ᱚᱠᱚᱭᱟᱜ ᱠᱟᱱᱟ? ᱱᱚᱣᱟ ᱪᱟᱯᱚᱞ ᱚᱠᱚᱭᱟᱜ ᱠᱟᱱᱟ? ᱵᱟᱠᱷᱟᱡ ᱮᱠᱟᱞ ᱱᱚᱣᱟ ᱪᱟᱯᱚᱞ ᱛᱮᱜᱮ ᱞᱟᱝ ᱮᱢᱟᱢᱟ ᱱᱤᱛᱚᱜ᱾ ᱚᱱᱟ ᱛᱮ ᱫᱟᱠᱟ ᱯᱮ ᱞᱩᱭᱟ? ᱮ ᱢᱩᱱᱰᱨᱤ ᱟᱭᱳ ᱜᱚᱜᱚ, ᱫᱮᱞᱟ ᱥᱮ ᱱᱚᱛᱮ ᱦᱤᱡᱩᱜ ᱢᱮ᱾ ᱦᱤᱡᱩᱜ ᱢᱮᱥᱮ, ᱞᱟᱹᱭᱟᱹᱧ ᱢᱮ ᱢᱚᱡᱽ ᱛᱮ᱾ ᱵᱟᱝ ᱦᱤᱡᱩᱜ᱾ ᱤᱧ ᱫᱚ ᱱᱟ ᱪᱤᱠᱟᱹ ᱠᱤᱥᱟᱹᱬ ᱪᱟᱵᱟᱭᱮᱱᱟ? ᱤᱧ ᱵᱟᱹᱦᱩ ᱫᱚ ᱚᱠᱚᱭ ᱠᱤᱥᱟᱹᱬ ᱠᱮᱫᱮᱭᱟ? ᱥᱟᱞᱟ ᱜᱚᱴᱟ ᱫᱟᱬᱟᱭᱟ, ᱜᱤᱫᱟᱹᱨ ᱯᱚᱭᱥᱟ ᱢᱟᱠᱟ ᱵᱟᱲᱟᱭ ᱠᱟᱱ᱾ ᱦᱮᱸ? ᱟᱢ ᱭᱟ ᱠᱤᱥᱟᱹᱬ ᱜᱚᱴᱟ ᱟᱭᱳ ᱦᱚᱲ᱾ ᱦᱮᱸ? ᱪᱟᱵᱟᱭᱮᱱᱟ ᱯᱩᱨᱟᱹ᱾ ᱟᱢ ᱱᱚᱰᱮ ᱠᱷᱚᱱ ᱜᱮᱞᱮ ᱤᱫᱤ ᱠᱟᱛᱮ ᱮᱴᱟᱜ ᱟᱭᱳ ᱦᱚᱲ ᱮᱢ ᱤᱧᱟᱹᱜ ᱚᱲᱟᱜ ᱨᱮ ᱟᱢ ᱵᱟᱢ ᱨᱚᱲ ᱫᱟᱲᱮᱭᱟᱜᱼᱟ, ᱵᱟᱠᱷᱟᱱ ᱞᱟᱹᱭᱟᱢ ᱠᱟᱱ ᱱᱚᱝᱠᱟ ᱞᱟᱝ ᱮᱢᱟᱢᱟ᱾ ᱦᱳᱭ, ᱦᱮᱸ᱾ ᱟᱢᱟᱜ ᱚᱲᱟᱜ᱾ ᱦᱮᱸ᱾ ᱟᱢᱟᱜ ᱚᱲᱟᱜ ᱠᱟᱱᱟ᱾ ᱢᱟᱨ ᱠᱟᱨᱤ ᱫᱮᱵᱚ᱾ ᱞᱟᱜᱟ ᱛᱩᱫ ᱢᱮᱭᱟ ᱞᱟᱝ ᱱᱚᱣᱟ ᱚᱲᱟᱜ ᱠᱷᱚᱡ᱾ ᱧᱩᱛ ᱨᱮᱦᱚᱸᱢ ᱡᱩᱞᱟ᱾ ᱦᱮᱸ? ᱤᱧᱮᱢ ᱞᱟᱜᱟ ᱩᱰᱩᱠᱤᱧᱟ? ᱦᱚᱸ, ᱞᱟᱜᱟ ᱩᱰᱩᱠ ᱢᱮᱭᱟᱹᱧ᱾ ᱟᱹᱰᱤ ᱥᱯᱤᱰᱮᱢ ᱫᱟᱹᱲᱟ ᱨᱚ᱾ ᱞᱟᱦᱟ ᱥᱟᱞ ᱢᱟ ᱵᱟᱢ ᱫᱟᱹᱲ ᱵᱟᱢ ᱦᱩᱲ ᱜᱟᱲ ᱠᱷᱚᱱ ᱠᱮᱱᱥᱤᱞ ᱮᱱ ᱥᱟᱞᱟ ᱚᱸᱰᱮ ᱤᱧᱮᱢ ᱞᱟᱜᱟ ᱵᱟᱲᱟ᱾ ᱟᱢ ᱪᱟᱞᱟᱜ ᱢᱮ, ᱤᱧ ᱚᱲᱟᱜ ᱠᱷᱚᱱ ᱟᱢ ᱪᱟᱞᱟᱜ ᱢᱮ᱾ ᱵᱟᱹᱧ ᱪᱟᱞᱟᱜᱼᱟ᱾ ᱪᱟᱞᱟᱜ ᱢᱮ᱾ ᱪᱟᱞᱟᱜ ᱢᱮ ᱟᱢ᱾ ᱪᱟᱞᱟᱜ᱾ ᱪᱟᱞᱟᱜ᱾ ᱤᱭᱟᱹ, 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 ᱤᱭᱟᱹ᱾ ᱮ ᱜᱚ! ᱮ ᱜᱚ ᱱᱟ! ᱛᱚᱵᱮ, ᱤᱧ ᱤᱧᱟᱹᱜ ᱡᱚᱢ ᱠᱟᱱ ᱡᱚᱢ ᱠᱟᱱ᱾ ᱮ ᱜᱚ ᱱᱟ, ᱡᱟᱶᱟᱭ ᱮ ᱫᱟᱞᱮᱧ ᱠᱟᱱᱟ᱾ ᱟᱢ ᱤᱧ ᱵᱟᱯᱞᱟ ᱠᱚ ᱪᱮᱠᱟᱛᱮ ᱟᱢᱤᱧ ᱟᱹᱥᱩᱞ ᱢᱮᱭᱟ? ᱵᱟᱹᱧ ᱟᱹᱥᱩᱞ ᱢᱮᱭᱟ᱾ ᱛᱚᱵᱮ, ᱦᱟᱯᱳᱭ, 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 ᱵᱮᱴᱨᱳᱞ ᱩᱱᱟᱹᱜ ᱠᱮᱴᱮᱡ ᱫᱚ᱾ ᱥᱟᱞᱟ ᱤᱱᱠᱟ ᱛᱮ ᱥᱟᱞᱟ ᱯᱮᱴ ᱠᱟᱥᱟ ᱨᱮ ᱱᱮᱜᱽᱨᱳ ᱥᱟᱞᱟᱜ ᱤᱧ ᱜᱟᱛᱮᱜ ᱠᱟᱱ ᱛᱟᱦᱮᱸᱱᱟ᱾ ᱦᱮᱸ? ᱤᱧ ᱟᱞᱚᱢ ᱨᱟᱜᱟᱣ ᱦᱚᱪᱚᱧᱟ᱾ ᱤᱧ ᱟᱢᱤᱧ ᱡᱚᱢ ᱦᱚᱪᱚᱭᱮᱢᱟ, ᱟᱢᱤᱧ ᱟᱹᱥᱩᱞᱮᱫ ᱢᱮᱭᱟ᱾ ᱟᱨ ᱟᱢ, ᱦᱮᱸ? ᱥᱟᱞᱟ ᱨᱳᱜᱽᱞᱟ, ᱤᱧ ᱦᱚᱸ ᱥᱟᱢᱟᱝ ᱨᱮᱢ ᱫᱟᱞᱮᱧᱟ, ᱟᱢ ᱫᱟᱞᱮ᱾ ᱦᱮᱸ? ᱥᱟᱞᱟ ᱵᱤᱫ᱾ ᱚᱠᱚᱭ ᱥᱟᱹᱲᱤ ᱨᱮ ᱰᱷᱟᱝ ᱟᱠᱟᱱᱟ? ᱟᱢ ᱥᱩᱠᱨᱤᱢ ᱛᱟᱦᱮᱱ ᱠᱟᱱ, ᱥᱩᱠᱨᱤᱢ ᱛᱟᱦᱮᱱ ᱠᱟᱱ ᱞᱟᱹᱭᱟᱢ ᱠᱟᱱᱟ᱾ ᱠᱚᱢ ᱡᱚᱢ ᱫᱚ ᱵᱟᱹᱧ ᱠᱷᱚᱡᱟ ᱤᱧ᱾ ᱤᱧ ᱯᱟᱹᱦᱤᱞ ᱵᱚᱞ ᱤᱧ ᱜᱟᱛᱮ ᱠᱟᱱ ᱛᱟᱦᱮᱸ, ᱠᱟᱹᱴᱤᱡ ᱯᱤᱪᱷᱟᱹᱧ ᱠᱷᱮᱞ ᱛᱟᱦᱮᱸ᱾ ᱠᱟᱹᱴᱤᱡ ᱯᱤᱪᱷᱟᱹᱧ ᱠᱷᱮᱞ ᱛᱟᱦᱮᱸ᱾ Hello, hello. Hello. ᱪᱟᱞᱟᱜ ᱟᱢ ᱥᱮ ᱵᱟᱝᱟ? ᱪᱟᱞᱟᱜ᱾ साला रोगला, ᱱᱚᱣᱟ ᱪᱚᱯᱚᱭᱚ ᱱᱟ कौन सा कंपनी है इतना डुप्लीकेट? ᱦᱮᱸ, ᱥᱟᱲ ᱵᱚᱰᱟ, ᱵᱩᱡᱷᱟᱹᱣ ᱞᱮ ᱜᱮᱭᱟ᱾ ᱪᱮᱫ ᱤᱭᱟᱹᱛᱮ ᱧᱟᱢ ᱫᱟᱲᱮᱭᱟᱜ ᱠᱟᱱᱟ? ᱟᱢ ᱧᱟᱢ ᱫᱟ, ᱟᱢ ᱧᱟᱢ, ᱧᱟᱢ᱾ ᱚᱸᱰᱮ ᱫᱚ ᱢᱮᱱ ᱡᱟᱭᱜᱟ ᱠᱟᱱᱟ᱾ ᱟᱯᱮ, ᱤᱧ ᱚᱲᱟᱜ ᱛᱮ ᱪᱟᱞᱟᱣ ᱞᱮᱱ ᱜᱮ, ᱜᱚᱜᱚ ᱵᱟᱵᱟ᱾ ᱟᱪᱪᱷᱟ, ᱪᱟᱞᱟᱜ ᱢᱮ, ᱪᱟᱞᱟᱜ ᱢᱮ᱾ ᱪᱮᱫ ᱞᱮᱠᱟᱢ ᱫᱟᱞ ᱠᱟᱱᱟ? ᱚᱠᱚᱭ ᱫᱟᱞ ᱦᱚᱪᱚ ᱢᱮᱭᱟ? ᱟᱭ ᱜᱚ᱾ ᱟᱭ ᱜᱚ᱾ ᱨᱚᱜᱽᱞᱟ ᱦᱟᱸᱰᱮ ᱫᱷᱤᱨᱤ ᱨᱮᱧ ᱡᱚᱥᱱᱟ᱾ ᱚᱠᱟᱭᱱᱟᱢ ᱱᱟᱣᱟ ᱡᱟᱶᱟᱭ, ᱢᱚᱦᱞᱚᱢ ᱢᱮᱱᱟᱜ ᱠᱷᱟᱡ ᱟᱹᱜᱩᱭ ᱢᱮ᱾ ᱥᱟᱞᱟ, ᱥᱟᱞᱟ, ᱥᱟᱞᱟ ᱵᱤᱫᱷᱣᱟᱹ᱾ ᱨᱟᱹᱜᱤ ᱦᱚᱪᱚ ᱢᱮᱭᱟ᱾ ᱤᱧᱟᱹᱜ ᱚᱲᱟᱜ ᱨᱮ ᱟᱢ ᱤᱧᱮᱢ ᱰᱤᱥᱴᱟᱨᱵ ᱵᱟᱲᱟᱭ ᱠᱟᱱᱟ᱾ ᱚᱠᱟᱛᱮᱧ ᱪᱟᱞᱟᱣ ᱞᱮᱱᱟ, ᱵᱟᱹᱧ ᱪᱟᱞᱟᱣ ᱞᱮᱱᱟ᱾ ᱦᱮᱸ? ᱤᱧᱮᱢ ᱚᱯᱚᱢᱟᱱ ᱪᱟᱵᱟᱧᱟ ᱟᱛᱳ ᱦᱚᱲ ᱥᱟᱶ᱾ ᱪᱟᱞᱟᱜ ᱟᱹᱧ ᱩᱱᱤ ᱠᱩᱲᱤ ᱜᱤᱧ ᱟᱹᱜᱩᱭᱟ, ᱩᱱᱤ ᱨᱤᱞᱥ ᱵᱮᱱᱟᱣ ᱵᱟᱞᱟ ᱦᱤᱨᱳᱭᱤᱱ᱾ ᱦᱮᱸ᱾ ᱥᱟᱞᱟ ᱦᱤᱨᱳ ᱥᱴᱟᱭᱤᱞ ᱤᱧ ᱢᱟᱨᱟᱣ ᱫᱟ, ᱚᱱᱟ ᱛᱮᱦᱚᱸ ᱵᱟᱝ ᱦᱩᱭᱩᱜ ᱠᱟᱱᱟ᱾ ᱪᱤᱠᱟᱹᱭᱟᱢ, ᱠᱟᱹᱴᱤᱡ ᱨᱮᱠᱚ ᱚᱯᱟᱨᱮᱥᱚᱱ ᱞᱮᱫ ᱛᱤᱧᱟᱹ ᱵᱚᱦᱚᱜ᱾ ᱪᱮᱫ ᱮᱢ ᱢᱮᱱᱟ, ᱱᱚᱣᱟ ᱵᱟᱝ ᱱᱚᱣᱟ ᱠᱟᱠᱷᱟᱱ ᱛᱮ ᱠᱩᱲᱤᱧ ᱯᱟᱴᱟᱣᱮᱫ ᱠᱚᱣᱟ᱾ ᱦᱮᱞᱳ᱾ ᱥᱟᱞᱟ ᱨᱳᱜᱽᱞᱟ᱾ ᱪᱟᱞᱟᱣ ᱞᱮᱱ ᱜᱤᱧ, ᱩᱱᱤᱧ ᱟᱺᱜᱤᱨ ᱟᱹᱜᱩᱭᱮᱭᱟ᱾ ᱩᱱᱤᱧ ᱟᱺᱜᱤᱨ ᱟᱹᱜᱩᱭᱮᱭᱟ, ᱟᱨ ᱵᱟᱝᱠᱷᱟᱱ ᱫᱚ ᱤᱧᱟᱹᱜ ᱥᱚᱝᱥᱟᱨ ᱢᱟ ᱪᱟᱯᱚᱞ ᱵᱟᱢ ᱤᱫᱤ ᱛᱤᱧᱟ᱾ ᱟᱢ ᱠᱟᱱᱟᱢ? ᱚ, ᱟᱢ ᱠᱟᱱᱟᱢ? ᱚ, ᱤᱧ ᱢᱮᱱᱫᱟ ᱡᱟᱹᱱᱤᱡ ᱞᱟᱦᱟᱭᱤᱡ ᱡᱟᱶᱟᱭᱮᱢ ᱦᱮᱡ ᱮᱱᱟ᱾ ᱪᱟᱞᱟᱜ ᱠᱟᱹᱱᱟᱹᱧ᱾ ᱩᱱᱤᱧ ᱟᱹᱜᱩ ᱩᱛᱟᱹᱨᱮ ᱜᱮᱭᱟ, ᱦᱮᱸ᱾